ᱟᱨ ᱵᱟᱯᱮ ᱨᱚᱲᱟ ᱡᱚᱦᱟᱨ ᱦᱚᱸ᱾ ᱡᱚᱛᱚ ᱠᱚ ᱡᱚᱦᱟᱨ᱾ ᱴᱷᱤᱠ ᱜᱮᱭᱟ, ᱥᱟᱹᱨᱤᱜᱮ ᱱᱚᱜᱼᱚᱭ ᱛᱮᱦᱮᱧ ᱞᱮᱠᱟᱱ ᱫᱤᱱ ᱵᱚᱱ ᱛᱟᱺᱜᱤ ᱟᱠᱟᱫ ᱛᱟᱦᱮᱱᱟ, ᱟᱨ ᱛᱮᱦᱮᱧ ᱱᱚᱜᱼᱚᱭ 12 ᱡᱩᱱ ᱫᱤᱱ ᱥᱮᱴᱮᱨᱮᱱ ᱜᱮᱭᱟ᱾ ᱟᱨ ᱚᱱᱟ 12 ᱡᱩᱱ ᱪᱮᱫ ᱠᱟᱱᱟ ᱢᱮᱱ ᱠᱟᱛᱮ, ᱥᱮ ᱱᱚᱣᱟ ᱪᱮᱫ ᱤᱭᱟᱹ ᱛᱮᱵᱚ ᱢᱟᱱᱟᱣ ᱮᱫᱟ, ᱚᱱᱟ ᱠᱚ ᱢᱤᱫ ᱵᱟᱨ ᱠᱟᱛᱷᱟ ᱱᱟᱦᱟᱜ ᱤᱧ ᱞᱟᱹᱭ ᱛᱟᱵᱚᱱᱟ᱾ ᱚᱱᱟ ᱞᱟᱦᱟᱨᱮ ᱱᱚᱣᱟ ᱦᱟᱲᱢᱟ ᱫᱮᱥ ᱢᱟᱹᱡᱷᱤ ᱪᱟᱞᱟᱣ ᱵᱟᱱᱟᱣ ᱥᱚᱢᱤᱛᱤ ᱠᱚ ᱟᱨ ᱱᱚᱰᱮ ᱥᱮᱴᱮᱨ ᱟᱠᱟᱱ ᱱᱚᱣᱟ ᱟᱰᱮ ᱯᱟᱥᱮ ᱨᱮᱱ ᱢᱟᱹᱡᱷᱤ ᱵᱟᱵᱟ, ᱢᱟᱹᱡᱷᱤ ᱜᱚᱜᱚ ᱟᱨ 16 ᱟᱱᱟ ᱨᱟᱭᱚᱛ ᱠᱚ ᱟᱨ ᱱᱚᱰᱮ ᱥᱮᱴᱮᱨ ᱟᱠᱟᱱ ᱠᱟᱹᱴᱤᱡ ᱠᱟᱹᱴᱤᱡ ᱜᱤᱫᱽᱨᱟᱹ ᱠᱚ, ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱛᱮᱦᱮᱧ ᱱᱚᱣᱟ 12 ᱡᱩᱱ ᱫᱤᱱ, ᱚᱠᱟᱴᱟᱜ ᱫᱚ ᱦᱩᱞ ᱢᱟᱦᱟ ᱮᱦᱚᱵ ᱨᱮᱱᱟᱜ ᱵᱚᱱ ᱫᱤᱥᱟᱹᱭᱮᱫ ᱠᱟᱱ 30 ᱡᱩᱱ, ᱢᱮᱱᱠᱷᱟᱱ ᱱᱚᱰᱮ ᱱᱚᱣᱟ ᱟᱛᱳ ᱨᱮ ᱟᱹᱰᱤ ᱢᱟᱨᱟᱝ ᱟᱵᱚᱨᱮᱱ ᱦᱟᱯᱲᱟᱢᱮ ᱛᱟᱦᱮᱸ ᱠᱟᱱᱟ᱾ ᱱᱚᱣᱟ ᱫᱚ ᱚᱠᱚᱭ ᱤᱛᱤᱦᱟᱥ ᱠᱚ ᱯᱟᱲᱦᱟᱣᱮᱫ ᱠᱟᱱ, ᱩᱱᱠᱩ ᱠᱚᱜᱮ ᱠᱚ ᱵᱟᱰᱟᱭ ᱫᱟᱲᱮᱭᱟᱜ ᱠᱟᱱᱟ, ᱢᱮᱱᱠᱷᱟᱱ ᱚᱠᱚᱭ ᱵᱟᱠᱚ ᱯᱟᱲᱦᱟᱣᱮᱫ ᱠᱟᱱ ᱤᱛᱤᱦᱟᱥ, ᱩᱱᱠᱩ ᱞᱟᱹᱜᱤᱫ ᱱᱚᱣᱟ ᱢᱚᱪᱟ ᱠᱟᱛᱷᱟ ᱛᱮ ᱥᱮ ᱥᱟᱫᱷᱟᱨᱚᱱ ᱠᱟᱛᱷᱟ ᱛᱮ ᱟᱯᱮᱧ ᱵᱟᱰᱟᱭ ᱦᱚᱪᱚᱭᱮᱫ ᱯᱮᱭᱟ ᱟᱨᱤᱧ ᱵᱩᱡᱷᱟᱹᱣ ᱦᱚᱪᱚᱭᱮᱫ ᱯᱮᱭᱟ᱾ ᱵᱚᱭᱦᱟ ᱠᱚ, ᱱᱚᱣᱟ ᱥᱤᱞᱤᱝᱜᱤ ᱟᱛᱳ ᱫᱚ ᱟᱹᱰᱤ ᱥᱟᱫᱷᱟᱨᱚᱱ ᱟᱛᱳ ᱫᱚ ᱵᱟᱝ ᱠᱟᱱᱟ᱾ ᱱᱚᱣᱟ ᱫᱚ ᱤᱛᱤᱦᱟᱥᱤᱠ ᱟᱛᱳ ᱠᱟᱱᱟ᱾ ᱟᱨ ᱤᱛᱤᱦᱟᱥᱤᱠ ᱢᱟᱱᱮ ᱛᱤᱱᱨᱮ ᱟᱵᱚ ᱥᱟᱱᱛᱟᱞ ᱡᱟᱹᱛ ᱯᱟᱹᱦᱤᱞ ᱩᱛᱟᱹᱨ ᱫᱚ ᱱᱚᱰᱮ ᱜᱮᱵᱚᱱ ᱵᱮᱨᱮᱞ ᱞᱮᱱᱟ, ᱢᱮᱛᱟᱜ ᱢᱮ ᱱᱚᱰᱮ ᱜᱮᱵᱚᱱ ᱰᱮᱨᱟ ᱞᱟᱦᱟ ᱞᱮᱱᱟ᱾ ᱟᱨ ᱩᱱ ᱡᱚᱠᱷᱟᱱ ᱦᱤᱦᱤᱲᱤ ᱯᱤᱯᱤᱲᱤ ᱪᱟᱭ ᱪᱟᱢᱯᱟ ᱵᱟᱫᱚᱞ ᱞᱮᱠᱷᱟᱡ ᱫᱟᱹᱲ ᱠᱟᱛᱮ ᱯᱟᱹᱦᱤᱞ ᱩᱛᱟᱹᱨ ᱟᱛᱳ, ᱱᱚᱣᱟ ᱦᱟᱲᱢᱟ ᱟᱛᱳ, ᱱᱚᱣᱟ ᱥᱤᱞᱤᱝᱜᱤ ᱫᱚ ᱵᱟᱸᱫᱷᱟᱣ ᱞᱮᱱᱟ᱾ ᱟᱨ ᱟᱵᱚ ᱱᱚᱰᱮ ᱵᱤᱨ ᱯᱟᱠᱟᱲ ᱢᱟᱜ ᱴᱟᱺᱰᱤ ᱠᱟᱛᱮ ᱟᱵᱚ ᱫᱚ ᱪᱟᱥᱟ ᱞᱟᱹᱜᱤᱫ, ᱟᱵᱚ ᱡᱤᱣᱮᱫᱚᱜ ᱞᱟᱹᱜᱤᱫ ᱡᱩᱢᱤ ᱵᱚᱱ ᱵᱮᱱᱟᱣ ᱠᱮᱫᱟ ᱟᱨ ᱵᱚᱱ ᱪᱟᱥ ᱟᱵᱟᱫ ᱮᱫ ᱛᱟᱦᱮᱱᱟ ᱟᱨ ᱱᱤᱛ ᱦᱚᱸᱵᱚᱱ ᱪᱟᱥ ᱟᱵᱟᱫ ᱮᱫᱟ ᱟᱨ ᱟᱵᱚᱣᱟᱜ ᱦᱮᱥᱮᱡ ᱥᱮᱠᱨᱮᱡ ᱡᱤᱵᱚᱱ ᱵᱤᱛᱟᱹᱜ ᱠᱟᱱᱟ ᱟᱨ ᱱᱤᱛ ᱦᱚᱸ ᱵᱤᱛᱟᱹᱜ ᱠᱟᱱ ᱜᱮᱭᱟ᱾ ᱢᱮᱱᱠᱷᱟᱱ ᱱᱤᱛᱚᱜ ᱛᱷᱚᱲᱟ ᱫᱤᱱ ᱠᱷᱟᱱ ᱱᱚᱣᱟ ᱟᱵᱚᱣᱟᱜ ᱡᱩᱢᱤ ᱨᱮ ᱟᱭᱢᱟ ᱞᱮᱠᱟᱱ ᱱᱚᱡᱚᱨ ᱞᱟᱜᱟᱣ ᱟᱠᱟᱱᱟ᱾ ᱛᱮᱦᱮᱧᱟᱜ ᱤᱧᱟᱹᱜ ᱠᱷᱟᱥ ᱢᱮᱱ ᱨᱮᱱᱟᱜ ᱢᱚᱛᱞᱚᱵ ᱫᱚ ᱱᱚᱣᱟ ᱠᱟᱱᱟ ᱡᱮ ᱟᱵᱚᱨᱮᱱ ᱦᱟᱲᱢᱟ ᱢᱟᱹᱡᱷᱤ ᱱᱚᱰᱮ ᱟᱹᱰᱤ ᱦᱩᱫᱤᱥ ᱠᱟᱛᱮ ᱮ ᱵᱟᱥᱟᱣ ᱠᱮᱫ ᱵᱚᱱᱟ ᱟᱨ ᱩᱱᱤᱭᱟᱜ ᱦᱩᱫᱤᱥ ᱞᱮᱠᱟᱜᱮ ᱯᱩᱨᱟᱹ ᱥᱟᱱᱛᱟᱞ ᱯᱟᱨᱜᱟᱱᱟ ᱵᱟᱥᱟᱣ ᱮᱱᱟ᱾ ᱢᱮᱛᱟᱜ ᱢᱮ, ᱩᱱᱤ ᱜᱮ ᱞᱟᱹᱭ ᱵᱩᱫᱽᱫᱷᱤᱭᱟᱜ ᱵᱚᱱᱟ ᱡᱮ ᱟᱛᱳ ᱫᱚ ᱱᱚᱝᱠᱟ ᱵᱚ ᱵᱮᱱᱟᱣᱟ, ᱟᱢ ᱦᱟᱱᱟ ᱱᱟᱠᱷᱟ ᱚᱲᱟᱜᱽ ᱢᱮ, ᱤᱧ ᱱᱚᱣᱟ ᱱᱟᱠᱷᱟ, ᱟᱢ ᱦᱟᱱᱟ ᱱᱟᱠᱷᱟ, ᱤᱧ ᱱᱚᱣᱟ ᱱᱟᱠᱷᱟ, ᱟᱨ ᱢᱟᱹᱡᱷᱤ ᱫᱚ ᱟᱡ ᱫᱚ ᱛᱟᱞᱟᱨᱮ ᱚᱲᱟᱜ ᱮᱱᱟ᱾ ᱠᱟᱨᱚᱱ ᱫᱚ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱚᱠᱟ ᱫᱚ SPT act ᱨᱮ ᱢᱮᱱᱟᱜ, ᱚᱱᱟ ᱦᱚᱸ ᱵᱟᱵᱚᱱ ᱯᱟᱲᱦᱟᱣ ᱛᱤᱭᱟᱹᱜ ᱮᱫᱟ᱾ ᱚᱱᱟ ᱵᱮᱵᱚᱥᱛᱷᱟ ᱞᱮᱠᱟ ᱟᱡ ᱫᱚ ᱛᱟᱞᱟᱨᱮ ᱚᱲᱟᱜ ᱮᱱᱟ, ᱡᱮ ᱡᱟᱦᱟᱸ ᱞᱮᱠᱟ ᱟᱵᱚ ᱛᱟᱞᱟᱨᱮ ᱡᱷᱚᱜᱽᱲᱟ ᱡᱷᱟᱹᱴᱤ ᱦᱩᱭ ᱞᱮᱱᱠᱷᱟᱱ ᱩᱱᱤ ᱜᱮ, ᱩᱱᱤ ᱢᱟᱹᱡᱷᱤ ᱴᱷᱮᱡ ᱵᱚ ᱞᱟᱹᱞᱤᱥᱟ ᱟᱨ ᱚᱱᱟ ᱵᱤᱪᱟᱹᱨ ᱯᱷᱟᱸᱰᱟᱜ ᱠᱟᱱ ᱛᱟᱦᱮᱱᱟ᱾ ᱢᱮᱱᱠᱷᱟᱱ ᱫᱷᱤᱨᱮ ᱫᱷᱤᱨᱮ ᱛᱮ ᱟᱵᱚ ᱫᱚ ᱮᱴᱟᱜ ᱰᱟᱦᱟᱨ ᱥᱮ ᱮᱴᱟᱜ ᱟᱹᱱ ᱠᱟᱹᱱᱩᱱ ᱛᱮᱵᱚ ᱜᱟᱭᱤᱰ ᱮᱱᱟ ᱟᱨ ᱚᱱᱟ ᱜᱟᱭᱤᱰ ᱛᱮ ᱟᱵᱚᱣᱟᱜ ᱯᱚᱨᱚᱢᱯᱚᱨᱟ ᱫᱚ ᱛᱷᱚᱲᱟ ᱞᱟᱯ ᱞᱩᱸᱰᱤ ᱠᱟᱱᱟ᱾ ᱟᱫᱚ ᱱᱚᱣᱟ ᱥᱴᱮᱡᱽ ᱚᱠᱟ ᱵᱮᱱᱟᱣ ᱟᱠᱟᱱ, ᱛᱚ ᱱᱚᱣᱟ ᱫᱚᱭ ᱢᱮᱱ ᱮᱫᱟ ᱡᱮᱢᱚᱱ ᱟᱵᱚᱣᱟᱜ ᱯᱚᱨᱚᱢᱯᱚᱨᱟ ᱟᱨ ᱟᱵᱚᱣᱟᱜ ᱥᱚᱝᱥᱠᱨᱤᱛᱤ ᱥᱮ ᱟᱵᱚᱣᱟᱜ ᱟᱹᱨᱤᱪᱟᱹᱞᱤ ᱥᱮ ᱟᱵᱚᱣᱟᱜ ᱡᱟᱜᱟ ᱡᱩᱢᱤ ᱡᱮᱢᱚᱱ ᱱᱚᱣᱟ ᱫᱚ ᱨᱩᱠᱷᱤᱭᱟᱹᱣ ᱟᱠᱟᱱ ᱛᱟᱦᱮᱱ᱾ ᱛᱤᱱ ᱦᱟᱹᱵᱤᱡ ᱟᱵᱚ ᱵᱟᱵᱚᱱ ᱡᱟᱜᱽᱣᱟᱨᱚᱜᱼᱟ, ᱛᱚ ᱟᱵᱚ ᱡᱟᱜᱟ ᱡᱩᱢᱤ ᱨᱩᱠᱷᱤᱭᱟᱹ ᱵᱟᱝ ᱛᱟᱦᱮᱱ ᱛᱟᱵᱚᱱᱟ᱾ ᱵᱚᱭᱦᱟ ᱠᱚ, ᱨᱚᱲ ᱨᱮᱱᱟᱜ ᱟᱭᱢᱟ ᱢᱮᱱᱟᱜᱼᱟ, ᱢᱮᱱᱠᱷᱟᱱ ᱟᱵᱚ ᱥᱟᱱᱛᱟᱞ ᱦᱚᱯᱚᱱ ᱫᱚ ᱡᱟᱦᱟᱸ ᱨᱮᱜᱮ ᱵᱚᱱ ᱧᱟᱯᱟᱢᱚᱜ, ᱢᱮᱱᱠᱷᱟᱱ ᱫᱩᱥᱛᱩᱨ ᱞᱮᱠᱟ ᱵᱚᱱ ᱡᱚᱦᱟᱨ ᱡᱚᱱᱟᱜᱼᱟ ᱟᱨ ᱵᱚᱱ ᱠᱩᱞᱤᱜᱼᱟ ᱡᱮ ᱪᱮᱫ ᱞᱮᱠᱟ ᱢᱮᱱᱟᱜ ᱯᱮᱭᱟ, ᱛᱚᱵᱮ ᱡᱚᱛᱚ ᱦᱚᱲ ᱜᱮᱵᱚᱱ ᱡᱚᱵᱟᱵᱟ, "ᱱᱟᱯᱟᱭ ᱜᱮᱭᱟᱞᱮ᱾" ᱵᱚᱭᱦᱟ ᱠᱚ, ᱫᱟᱬᱟᱱ ᱚᱠᱛᱮ ᱨᱮ ᱥᱮ ᱱᱤᱛᱚᱜ ᱵᱟᱰᱟᱭᱚᱜ ᱠᱟᱱᱟ, ᱱᱤᱛᱚᱜ ᱫᱚ ᱟᱵᱚ ᱵᱟᱵᱚ ᱱᱟᱯᱟᱭᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱟᱵᱚ ᱫᱚ ᱵᱟᱵᱚ ᱱᱟᱯᱟᱭᱟ᱾ ᱦᱚᱞᱟ ᱢᱟᱦᱫᱮᱨ ᱜᱮ ᱫᱤᱞᱞᱤ ᱨᱮᱱ ᱴᱤᱢ ᱠᱚ ᱦᱮᱡ ᱞᱮᱱᱟ, ᱢᱮᱱ ᱫᱟᱠᱚ, "ᱪᱮᱫ ᱞᱮᱠᱟ ᱟᱯᱮ ᱫᱚ ᱵᱟᱯᱮ ᱱᱟᱯᱟᱭᱟ?" ᱟᱫᱚ ᱩᱱᱠᱩ ᱫᱚᱠᱚ ᱢᱮᱱᱫᱟ, "ᱟᱞᱮ ᱫᱚ ᱵᱤᱥᱛᱷᱟᱯᱚᱱ ᱥᱮᱫ ᱠᱷᱚᱡ ᱞᱮ ᱦᱮᱡ ᱠᱟᱱᱟ, ᱪᱮᱫ ᱞᱮᱠᱟ ᱱᱚᱰᱮ ᱠᱚ ᱵᱤᱥᱛᱷᱟᱯᱚᱱᱚᱜ ᱠᱟᱱᱟ?" ᱟᱫᱚ ᱩᱱᱠᱩᱧ ᱞᱟᱹᱭᱟᱫ ᱠᱚᱣᱟ, ᱱᱚᱰᱮᱱᱟᱜ ᱵᱤᱥᱛᱷᱟᱯᱚᱱ ᱨᱮᱱᱟᱜ ᱟᱞᱮ ᱫᱚ ᱟᱭᱢᱟ ᱨᱚᱠᱚᱢ ᱛᱮᱞᱮ ᱵᱤᱥᱛᱷᱟᱯᱚᱱ ᱟᱠᱟᱱᱟ, ᱟᱭᱢᱟ ᱨᱚᱠᱚᱢ ᱛᱮ᱾ ᱮᱠᱮᱱ ᱵᱚ ᱵᱟᱰᱟᱭᱟ ᱠᱷᱟᱫᱟᱱ ᱟᱨ ᱱᱚᱣᱟ ᱫᱷᱤᱨᱤ ᱛᱮ, ᱚᱱᱠᱟ ᱫᱚ ᱵᱟᱝ᱾ ᱱᱤᱛᱚᱜ ᱱᱚᱣᱟ ᱠᱷᱟᱫᱟᱱ ᱟᱨ ᱫᱷᱤᱨᱤ ᱛᱮᱢᱟ ᱵᱚᱱ ᱵᱤᱥᱛᱷᱟᱯᱚᱱ ᱟᱠᱟᱱ ᱜᱮ, ᱟᱵᱚᱣᱟᱜ ᱥᱚᱝᱥᱠᱨᱤᱛᱤ ᱠᱷᱚᱡ ᱦᱚᱸᱵᱚᱱ ᱵᱤᱥᱛᱷᱟᱯᱚᱱ ᱟᱠᱟᱱᱟ᱾ ᱢᱮᱱᱠᱷᱟᱱ ᱱᱤᱛᱚᱜ ᱧᱮᱞᱚᱜᱚᱜ ᱠᱟᱱᱟ, ᱚᱠᱟᱴᱟᱜ ᱵᱟᱯ ᱫᱟᱫᱟ ᱨᱮᱱᱟᱜ ᱵᱚᱝᱥᱟᱵᱚᱞᱤ ᱵᱮᱱᱟᱜ ᱠᱟᱱ ᱛᱟᱦᱮᱱᱟ, ᱚᱱᱟ ᱵᱚᱝᱥᱟᱵᱚᱞᱤ ᱠᱷᱚᱡ ᱦᱚᱸᱵᱚᱱ ᱵᱤᱥᱛᱷᱟᱯᱚᱱ ᱟᱠᱟᱱᱟ᱾ ᱚᱱᱟ ᱵᱚᱝᱥᱟᱵᱚᱞᱤ ᱦᱚᱸ ᱵᱟᱝ ᱵᱮᱱᱟᱜ ᱠᱟᱱᱟ᱾ ᱤᱱᱟᱹ ᱠᱟᱛᱮ ᱚᱠᱟᱴᱟᱜ ᱡᱟᱭᱜᱟ ᱡᱩᱢᱤ ᱥᱟᱨᱵᱷᱮ ᱦᱩᱭᱩᱜ ᱠᱟᱱ, ᱱᱚᱣᱟ ᱦᱚᱸ ᱟᱹᱰᱤ ᱜᱩᱯᱛ ᱥᱟᱨᱵᱷᱮ ᱜᱮ ᱦᱩᱭᱩᱜ ᱠᱟᱱᱟ᱾ ᱮᱱᱛᱮ ᱥᱟᱱᱛᱟᱞ ᱯᱟᱨᱜᱟᱱᱟ ᱨᱮᱫᱚ ᱞᱟᱦᱟ ᱯᱮᱭᱟ ᱥᱟᱨᱵᱷᱮ ᱦᱩᱭ ᱠᱟᱱᱟ᱾ ᱚᱱᱟ ᱫᱚ 1 ᱱᱚᱢᱵᱚᱨ ᱫᱚ ᱛᱟᱦᱮᱸ ᱠᱟᱱᱟ ᱩᱰ ᱥᱟᱨᱵᱷᱮ, ᱚᱠᱟᱴᱟᱜ ᱫᱚ 1872 ᱨᱮ ᱦᱩᱭ ᱞᱮᱱᱟ᱾ ᱩᱱ ᱡᱚᱠᱷᱟᱡ ᱩᱰ ᱥᱟᱦᱮᱵ ᱮ ᱛᱟᱦᱮᱸ ᱠᱟᱱᱟ, ᱩᱱᱤᱭᱟᱜ ᱥᱟᱦᱮᱵᱟᱜ ᱫᱮᱠᱷ ᱨᱮᱠᱷ ᱨᱮ ᱱᱚᱣᱟ ᱩᱰ ᱥᱟᱨᱵᱷᱮ ᱦᱩᱭ ᱠᱟᱱᱟ᱾ ᱤᱱᱟᱹ ᱛᱟᱭᱚᱢ ᱫᱚ ᱢᱮᱠᱯᱷᱟᱨᱥᱚᱱ ᱥᱟᱨᱵᱷᱮ ᱦᱩᱭᱱᱟ᱾ ᱢᱮᱠᱯᱷᱟᱨᱥᱚᱱ ᱥᱟᱨᱵᱷᱮ ᱫᱚ 1889 ᱠᱷᱚᱡ 1905 ᱨᱮ᱾ ᱫᱤᱥᱟᱹ ᱤᱫᱤᱭ ᱵᱚᱱ,